ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱛᱚ ᱢᱤᱫᱴᱮᱱ ᱠᱚᱢᱮᱱᱴ ᱦᱮᱡ ᱞᱮᱱ ᱛᱟᱦᱮᱸᱫ, ᱡᱟᱹᱛᱤ ᱚᱠᱟ ᱠᱚ ᱢᱮᱱᱟ ᱟᱨ ᱫᱷᱚᱨᱚᱢ ᱚᱠᱟ ᱠᱚ ᱢᱮᱱᱟ, ᱚᱱᱟᱜᱮ ᱵᱟᱢ ᱵᱟᱲᱟᱭᱟ, ᱚᱱᱟ ᱚᱱᱠᱟᱱᱟᱜ ᱠᱚᱢᱮᱱᱴ ᱦᱮᱡ ᱞᱮᱱ ᱛᱟᱦᱮᱸᱫ᱾ ᱛᱚ ᱚᱱᱟ ᱞᱟᱹᱜᱤᱫ ᱛᱮᱜᱮ ᱠᱟᱹᱴᱤᱡ ᱢᱮᱦᱱᱚᱛ ᱠᱟᱛᱮᱫ ᱢᱤᱫᱴᱮᱱ ᱵᱷᱤᱰᱤᱭᱳᱧ ᱵᱮᱱᱟᱣ ᱟᱠᱟᱫ ᱛᱟᱵᱚᱱᱟ᱾ ᱟᱵᱚ ᱱᱚᱣᱟ ᱫᱷᱟᱹᱨᱛᱤ ᱨᱮ ᱪᱮᱫ ᱪᱮᱫ ᱠᱚ ᱫᱷᱚᱨᱚᱢ ᱢᱮᱱᱟᱜ ᱛᱟᱵᱚᱱᱟ, ᱚᱱᱟ ᱠᱚ ᱱᱤᱭᱮ ᱜᱮᱵᱚᱱ ᱜᱟᱯᱟᱞᱢᱟᱨᱟᱜᱼᱟ᱾ ᱟᱨ ᱢᱩᱪᱟᱹᱫ ᱨᱮ ᱠᱤᱪᱷᱩ ᱠᱚᱥᱪᱮᱱ ᱦᱟᱸᱜ ᱤᱧ ᱫᱚᱦᱚᱭ ᱛᱟᱵᱚᱱᱟ᱾ ᱚᱱᱟ ᱠᱚ ᱥᱟᱱᱟᱢ ᱠᱚᱜᱮ ᱡᱟᱦᱟᱸᱭ ᱠᱚ ᱯᱮ ᱠᱚᱢᱮᱱᱴ ᱟᱠᱟᱫ ᱛᱟᱵᱚᱱᱟ, ᱥᱟᱱᱟᱢ ᱠᱚᱜᱮ ᱢᱮᱱ ᱨᱮᱱᱟᱜ ᱪᱮᱥᱴᱟᱭ ᱛᱟᱵᱚᱱ ᱯᱮ᱾ ᱚᱱᱟ ᱠᱚᱥᱪᱮᱱ ᱠᱷᱚᱱᱟᱜ ᱜᱮ ᱴᱷᱤᱠ ᱴᱷᱟᱠ ᱡᱩᱫᱤ ᱮᱱᱥᱟᱨ ᱤᱧ ᱧᱟᱢᱟ, ᱮᱸᱰᱮᱠᱷᱟᱱ ᱫᱚ ᱚᱱᱟ ᱠᱚᱥᱪᱮᱱ ᱠᱷᱚᱱᱟᱜ ᱜᱮ ᱱᱚᱣᱟ ᱪᱮᱱᱮᱞ ᱨᱮ ᱩᱫᱩᱜ ᱨᱮᱱᱟᱜ ᱤᱧ ᱪᱮᱥᱴᱟᱭ ᱛᱟᱵᱚᱱᱟ, ᱥᱟᱱᱟᱢ ᱫᱤᱥᱚᱢ ᱦᱚᱲ ᱠᱚ ᱵᱷᱟᱞᱮ ᱵᱷᱟᱵᱽᱛᱮ ᱮᱸᱰᱮᱠᱷᱟᱱ ᱠᱚ ᱵᱩᱡᱽ ᱫᱟᱲᱮᱭᱟᱜ ᱢᱟ ᱡᱮᱢᱚᱱ᱾ ᱛᱚ ᱠᱚᱢᱮᱱᱴ ᱞᱟᱹᱜᱤᱫ ᱟᱹᱰᱤ ᱟᱹᱰᱤ ᱥᱟᱨᱦᱟᱣ ᱜᱚᱢᱠᱮ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱚᱠᱛᱚ ᱠᱚᱦᱚᱸ ᱚᱱᱠᱟ ᱞᱮᱠᱟ ᱵᱟᱝ ᱧᱟᱢᱚᱜ ᱠᱟᱱᱟ᱾ ᱛᱚ ᱠᱚᱥᱪᱮᱱ ᱠᱷᱟᱪᱮ ᱨᱟᱠᱟᱵ ᱞᱮᱱᱟ ᱡᱮ ᱫᱷᱚᱨᱚᱢ ᱢᱟᱱᱮ ᱫᱚ ᱪᱮᱫ, ᱫᱷᱚᱨᱚᱢ ᱱᱤᱭᱮ ᱪᱮᱫ ᱦᱚᱸ ᱵᱟᱢ ᱵᱟᱲᱟᱭᱟ᱾ ᱛᱚ ᱚᱱᱟ ᱠᱷᱟᱹᱛᱤᱨ ᱜᱮ ᱫᱷᱚᱨᱚᱢ ᱠᱚ ᱱᱤᱭᱮ ᱢᱤᱫᱴᱮᱱ ᱵᱷᱤᱰᱤᱭᱳ ᱵᱮᱱᱟᱣ ᱦᱩᱭ ᱞᱮᱱ ᱛᱟᱦᱮᱸᱫ᱾ ᱱᱚᱣᱟ ᱫᱷᱟᱹᱨᱛᱤ ᱨᱮᱱᱟᱜ ᱥᱮ ᱫᱩᱱᱤᱭᱟᱹ ᱨᱮᱱᱟᱜ ᱥᱮ ᱱᱚᱣᱟ ᱯᱨᱤᱛᱷᱤᱵᱤ ᱨᱮᱱᱟᱜ ᱡᱟᱦᱟᱸ ᱢᱟᱨᱟᱝ ᱫᱷᱚᱨᱚᱢ ᱢᱮᱱᱛᱮ ᱠᱚ ᱢᱟᱱᱟᱣ ᱮᱫᱟ, ᱚᱱᱟ ᱠᱚ ᱱᱤᱭᱮ ᱜᱮ ᱵᱷᱤᱰᱤᱭᱳ ᱢᱤᱫᱴᱮᱱ ᱵᱮᱱᱟᱣ ᱦᱩᱭ ᱠᱟᱱ ᱛᱟᱦᱮᱸᱫ᱾ ᱟᱨ ᱡᱟᱦᱟᱸᱭ ᱠᱚ ᱡᱩᱫᱤ ᱵᱟᱝᱯᱮ ᱧᱮᱞ ᱟᱠᱟᱫ ᱛᱟᱵᱚᱱ ᱠᱷᱟᱱ, ᱰᱤᱥᱠᱨᱤᱯᱥᱚᱱ ᱨᱮ ᱞᱤᱝᱠ ᱢᱮᱱᱟᱜᱼᱟ, ᱚᱱᱟ ᱠᱞᱤᱠ ᱠᱟᱛᱮ ᱧᱮᱞ ᱛᱟᱵᱚᱱ ᱯᱮ᱾ ᱟᱨ ᱱᱚᱣᱟ ᱫᱷᱚᱨᱚᱢ ᱢᱟᱱᱮ ᱫᱚ ᱪᱮᱫ, ᱫᱷᱚᱨᱚᱢ ᱱᱤᱭᱮ ᱢᱤᱫᱴᱮᱱ ᱵᱷᱤᱰᱤᱭᱳ ᱵᱮᱱᱟᱣ ᱦᱩᱭᱩᱜ ᱞᱟᱹᱜᱤᱫᱚᱜ ᱠᱟᱱᱟ᱾ ᱪᱮᱱᱮᱞ ᱦᱚᱸ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱟᱨ ᱵᱟᱲᱟᱭ ᱦᱩᱭᱩᱜ ᱠᱟᱱᱟ, ᱱᱤᱛᱚᱜ ᱦᱚᱸ ᱥᱮᱬᱟᱭ ᱦᱩᱭᱩᱜ ᱠᱟᱱᱟ, ᱚᱱᱠᱟ ᱞᱮᱠᱟᱱ ᱥᱮᱬᱟᱭ ᱟᱹᱣᱨᱤ ᱥᱮᱬᱟᱭ ᱦᱩᱭᱩᱜᱼᱟ᱾ ᱢᱟᱱᱮ ᱡᱚᱛᱚ ᱠᱤᱪᱷᱩ ᱥᱮᱬᱟᱭ ᱦᱩᱭᱩᱜ ᱠᱟᱱᱟ, ᱥᱮᱬᱟ ᱪᱷᱟᱲᱟ ᱫᱚ ᱪᱮᱫ ᱡᱤᱱᱤᱥ ᱦᱚᱸ ᱞᱟᱹᱭ ᱫᱚ ᱥᱚᱢᱵᱷᱚᱵ ᱫᱚ ᱵᱟᱝ ᱠᱟᱱᱟ᱾ ᱴᱟᱴᱠᱟ ᱜᱮ ᱪᱮᱫ ᱮᱢ ᱞᱟᱹᱭᱮᱫ ᱠᱚᱣᱟ ᱥᱳᱥᱟᱞ ᱢᱤᱰᱤᱭᱟ ᱨᱮ, ᱡᱟᱦᱟᱱᱟᱜ ᱡᱤᱱᱤᱥ ᱞᱟᱹᱭ ᱦᱚᱸ ᱥᱚᱢᱵᱷᱚᱵ ᱵᱟᱝ ᱠᱟᱱᱟ ᱵᱟᱝ ᱵᱟᱲᱟᱭ ᱠᱟᱛᱮᱫ ᱫᱚ᱾ ᱛᱚ ᱚᱱᱟ ᱠᱷᱟᱹᱛᱤᱨ ᱜᱮ ᱞᱟᱦᱟᱛᱮ ᱵᱟᱲᱟᱭ ᱨᱮᱱᱟᱜ ᱪᱮᱥᱴᱟᱭ ᱦᱩᱭᱩᱜ ᱠᱟᱱᱟ, ᱛᱟᱨᱯᱚᱨᱮ ᱦᱟᱸᱜ ᱚᱱᱠᱟ ᱞᱮᱠᱟ ᱢᱤᱫᱴᱮᱱ ᱵᱷᱤᱰᱤᱭᱳ ᱦᱟᱸᱜ ᱟᱹᱜᱩᱭ ᱨᱮᱱᱟᱜ ᱠᱩᱨᱩᱢᱩᱴᱩ ᱦᱩᱭᱩᱜ ᱠᱟᱱᱟ᱾ ᱫᱷᱚᱨᱚᱢ ᱢᱟᱱᱮ ᱫᱚ ᱪᱮᱫ? ᱛᱚ ᱚᱱᱟ ᱠᱚ ᱱᱤᱭᱮ ᱜᱮ ᱱᱤᱛᱚᱜ ᱯᱷᱮᱢᱮᱞᱤ ᱦᱚᱸ ᱧᱮᱞ ᱦᱩᱭᱩᱜ ᱠᱟᱱᱟ ᱱᱤᱛᱚᱜ, ᱟᱨ ᱫᱤᱥᱚᱢ ᱞᱟᱹᱜᱤᱫ ᱦᱚᱸ ᱠᱤᱪᱷᱩ ᱠᱚᱨᱟᱣ ᱨᱮᱱᱟᱜ ᱪᱮᱥᱴᱟ ᱨᱮᱱᱟᱜ ᱠᱩᱨᱩᱢᱩᱴᱩ ᱨᱮ ᱢᱤᱱᱟᱹᱧ ᱛᱟᱵᱚᱱᱟ᱾ ᱛᱚ ᱚᱱᱟ ᱠᱷᱟᱹᱛᱤᱨᱤᱧ ᱢᱮᱱᱟ, ᱥᱟᱯᱳᱨᱴ ᱠᱚ ᱮᱢ ᱫᱚ ᱞᱟᱹᱠᱛᱤ ᱜᱮ, ᱥᱟᱯᱳᱨᱴ ᱠᱚ ᱤᱢᱟᱹᱧ ᱛᱟᱵᱚᱱ ᱯᱮ, ᱮᱸᱰᱮᱠᱷᱟᱱ ᱫᱚ ᱵᱷᱟᱞᱮ ᱵᱷᱟᱵᱽᱛᱮ ᱤᱧ ᱦᱚᱸ ᱱᱚᱣᱟ ᱞᱟᱹᱜᱤᱫ ᱵᱷᱟᱞᱮ ᱠᱤᱪᱷᱩ ᱢᱟᱱᱮ ᱯᱟᱨᱥᱚᱱᱟᱞ ᱵᱷᱟᱵᱽᱛᱮ ᱥᱚᱢᱚᱭᱤᱧ ᱮᱢ ᱨᱮᱱᱟᱜ ᱤᱧ ᱪᱮᱥᱴᱟᱭ ᱢᱟ ᱥᱮ ᱠᱩᱨᱩᱢᱩᱴᱩᱭ ᱢᱟ ᱥᱮ ᱱᱚᱣᱟ ᱞᱟᱹᱜᱤᱫ ᱵᱮᱥᱤ ᱟᱵᱚ ᱥᱟᱶᱛᱟ ᱱᱤᱛᱚᱜ ᱟᱹᱰᱤ ᱢᱟᱱᱮ ᱟᱹᱰᱤ ᱱᱤᱫᱷᱟᱹᱱ ᱨᱮ ᱢᱮᱱᱟᱜᱼᱟ ᱟᱵᱚᱣᱟᱜ ᱥᱟᱶᱛᱟ ᱱᱤᱛᱚᱜ, ᱥᱟᱱᱛᱟᱲ ᱥᱟᱶᱛᱟ ᱥᱚᱢᱟᱡᱽ ᱞᱟᱭᱼᱞᱟᱠᱪᱟᱨ ᱟᱹᱨᱤᱪᱟᱹᱞᱤ ᱟᱹᱰᱤ ᱱᱤᱫᱷᱟᱹᱱ ᱨᱮ ᱢᱮᱱᱟᱜᱼᱟ ᱱᱤᱛᱚᱜ᱾ ᱡᱚᱛᱚ ᱠᱤᱪᱷᱩ ᱟᱫ ᱪᱟᱵᱟᱣ ᱠᱟᱱᱟ᱾ ᱛᱚ ᱚᱱᱟ ᱠᱷᱟᱹᱛᱤᱨ ᱤᱧ ᱢᱮᱱᱟ ᱡᱮ ᱱᱚᱣᱟ ᱠᱷᱟᱹᱛᱤᱨ ᱟᱵᱚ ᱥᱟᱶᱛᱟ ᱠᱷᱟᱹᱛᱤᱨ ᱥᱚᱢᱚᱭ ᱩᱰᱩᱠ ᱫᱚ ᱟᱹᱰᱤ ᱤᱢᱯᱚᱨᱴᱮᱱᱴ ᱡᱤᱱᱤᱥ ᱠᱟᱱᱟ᱾ ᱠᱤᱱᱛᱩ ᱱᱤᱡᱮᱨᱟᱜ ᱯᱷᱮᱢᱮᱞᱤ ᱦᱚᱸ ᱧᱮᱞ ᱦᱩᱭᱩᱜᱼᱟ, ᱥᱚᱝᱥᱟᱨ ᱦᱚᱸ ᱧᱮᱞ ᱦᱩᱭᱩᱜᱼᱟ, ᱡᱚᱛᱚ ᱠᱤᱪᱷᱩ ᱜᱮ ᱧᱮᱞ ᱦᱩᱭᱩᱜᱼᱟ, ᱡᱚᱛᱚ ᱥᱮᱫ ᱢᱮᱱᱴᱮᱱ ᱠᱟᱛᱮ ᱠᱚᱨᱟᱣ ᱦᱩᱭᱩᱜᱼᱟ᱾ ᱛᱚ ᱚᱱᱠᱟ ᱞᱮᱠᱟ ᱥᱟᱯᱳᱨᱴ ᱠᱚ ᱤᱢᱟᱹᱧ ᱛᱟᱵᱚᱱ ᱯᱮ, ᱛᱟᱦᱚᱞᱮ ᱮᱸᱰᱮᱠᱷᱟᱱ ᱫᱚ ᱱᱚᱣᱟ ᱟᱵᱚ ᱥᱟᱶᱛᱟ ᱞᱟᱹᱜᱤᱫ ᱵᱷᱟᱞᱮ ᱵᱷᱟᱵᱽᱛᱮ ᱥᱚᱢᱚᱭᱤᱧ ᱮᱢ ᱫᱟᱲᱮᱭᱟᱜᱼᱟ᱾ ᱢᱩᱪᱟᱹᱫ ᱨᱮ ᱠᱤᱪᱷᱩ ᱠᱚᱥᱪᱮᱱ ᱤᱧ ᱫᱚᱦᱚᱭᱮᱫ ᱛᱟᱵᱚᱱᱟ, ᱚᱱᱟ ᱠᱚ ᱨᱮᱱᱟᱜ ᱮᱱᱥᱟᱨ ᱠᱚ ᱮᱢ ᱨᱮᱱᱟᱜ ᱵᱚᱱ ᱪᱮᱥᱴᱟᱭᱟ ᱢᱟ᱾ ᱯᱨᱚᱛᱷᱚᱢᱚᱛᱚ ᱠᱚᱥᱪᱮᱱ ᱦᱩᱭᱩᱜ ᱠᱟᱱᱟ, ᱩᱱᱟᱹᱜ ᱡᱮ ᱫᱷᱚᱨᱚᱢ ᱵᱚᱱ ᱧᱮᱞ ᱠᱮᱫᱟ, ᱚᱱᱟ ᱫᱷᱚᱨᱚᱢ ᱢᱚᱫᱽᱫᱷᱮ ᱨᱮ ᱟᱵᱚᱣᱟᱜ ᱧᱩᱛᱩᱢ ᱪᱮᱫᱟᱜ ᱵᱟᱝ ᱦᱮᱡ ᱞᱮᱱ ᱛᱟᱵᱚᱱᱟ? ᱟᱵᱚ ᱥᱟᱱᱛᱟᱲ ᱠᱚᱣᱟᱜ ᱫᱷᱚᱨᱚᱢ ᱨᱮᱱᱟᱜ ᱧᱩᱛᱩᱢ ᱪᱮᱫᱟᱜ ᱵᱟᱝ ᱦᱮᱡ ᱞᱮᱱᱟ? ᱫᱤᱛᱤᱭᱚ ᱠᱚᱥᱪᱮᱱ ᱦᱩᱭᱩᱜ ᱠᱟᱱᱟ, ᱟᱵᱚ ᱵᱚᱱ ᱵᱟᱲᱟᱭ ᱛᱟᱦᱮᱸᱫ ᱡᱮ ᱟᱵᱚ ᱫᱚ ᱠᱤᱥᱠᱩ ᱨᱟᱯᱟᱡᱽ, ᱢᱟᱱᱰᱤ ᱠᱤᱥᱟᱹᱬ, ᱴᱩᱰᱩ ᱨᱩᱥᱤᱠᱤᱭᱟᱹ, ᱵᱟᱥᱠᱮ ᱵᱮᱯᱟᱨᱤ, ᱦᱮᱢᱵᱨᱚᱢ ᱢᱟᱹᱫᱟᱹᱲᱤᱭᱟᱹ, ᱚᱱᱠᱟᱱ ᱦᱚᱲ ᱠᱚᱠᱚ ᱛᱟᱦᱮᱸ ᱠᱟᱱ ᱛᱟᱵᱚᱱᱟ, ᱟᱹᱰᱤ ᱫᱟᱢᱟᱱ ᱫᱟᱢᱟᱱ ᱦᱚᱲ᱾ ᱱᱤᱛᱚᱜ ᱟᱵᱚ ᱟᱵᱚᱨᱮᱱ ᱵᱚᱸᱜᱟ ᱵᱩᱨᱩ ᱠᱚ ᱵᱟᱹᱜᱤ ᱠᱟᱛᱮᱫ ᱥᱮ ᱟᱵᱚᱣᱟᱜ ᱫᱷᱚᱨᱚᱢ ᱫᱚ ᱚᱠᱟ ᱠᱟᱱᱟ ᱤᱧ ᱦᱚᱸ ᱴᱷᱤᱠ ᱴᱷᱟᱠ ᱫᱚ ᱵᱟᱹᱧ ᱵᱟᱲᱟᱭ ᱛᱟᱵᱚᱱᱟ᱾ ᱟᱵᱚᱣᱟᱜ ᱫᱷᱚᱨᱚᱢ ᱫᱚ ᱥᱟᱹᱨᱤ ᱥᱟᱨᱱᱟ ᱢᱟᱱᱮ ᱦᱟᱱᱛᱮ ᱱᱟᱛᱮ ᱯᱮᱭᱟ ᱵᱷᱟᱜᱽ ᱠᱟᱱ ᱛᱟᱵᱚᱱᱟ᱾ ᱛᱚ ᱟᱵᱚᱣᱟᱜ ᱥᱟᱱᱛᱟᱲᱟᱜ ᱥᱟᱹᱨᱤ ᱥᱚᱴᱷᱤᱠ ᱵᱟᱝ ᱵᱟᱲᱟᱭ ᱠᱟᱛᱮᱫ ᱦᱟᱱᱟ ᱱᱤᱭᱟᱹ ᱫᱷᱚᱨᱚᱢ ᱨᱮᱵᱚᱱ ᱪᱟᱞᱟᱜ ᱠᱟᱱᱟ᱾ ᱟᱵᱚᱨᱮᱱ ᱵᱚᱸᱜᱟ ᱵᱩᱨᱩ ᱪᱮᱛᱟᱱ ᱨᱮ ᱪᱮᱫᱟᱜ ᱯᱟᱹᱛᱭᱟᱹᱣ ᱵᱟᱝᱵᱚᱱ ᱫᱚᱦᱚ ᱫᱟᱲᱮᱭᱟᱜ ᱠᱟᱱᱟ? ᱟᱨ ᱪᱮᱫᱟᱜ ᱟᱵᱚᱣᱟᱜ ᱡᱟᱦᱟᱸ ᱟᱵᱚᱨᱮᱱ ᱵᱚᱸᱜᱟ ᱵᱩᱨᱩ ᱠᱚ ᱥᱮ ᱟᱵᱚᱣᱟᱜ ᱫᱷᱚᱨᱚᱢ ᱵᱮᱵᱚᱥᱛᱷᱟ ᱠᱚ ᱥᱚᱴᱷᱤᱠ ᱢᱮᱱᱛᱮ ᱪᱮᱫᱟᱜ ᱵᱟᱝᱵᱚᱱ ᱞᱟᱹᱭᱮᱫ ᱛᱟᱵᱚᱱᱟ? ᱛᱚ ᱚᱱᱟ ᱠᱚᱥᱪᱮᱱ ᱠᱚ ᱴᱷᱤᱠ ᱴᱷᱟᱠ ᱵᱷᱟᱵᱽᱛᱮ ᱟᱯᱮ ᱵᱩᱡᱽ ᱨᱮᱱᱟᱜ ᱪᱮᱥᱴᱟᱭ ᱛᱟᱵᱚᱱ ᱯᱮ ᱟᱨ ᱚᱱᱠᱟ ᱞᱮᱠᱟᱱᱟᱜ ᱮᱱᱥᱟᱨ ᱮᱢ ᱨᱮᱱᱟᱜ ᱪᱮᱥᱴᱟᱭ ᱛᱟᱵᱚᱱ ᱯᱮ᱾ ᱟᱨ ᱫᱷᱚᱨᱚᱢ ᱵᱚᱞᱛᱮ ᱫᱚ ᱪᱮᱫ ᱠᱚ ᱢᱮᱱ ᱦᱚᱪᱚᱭᱮᱫᱟ, ᱚᱱᱟ ᱥᱟᱱᱟᱢ ᱠᱚᱴᱷᱮᱱ ᱠᱩᱠᱞᱤ ᱛᱟᱦᱮᱱ ᱠᱟᱱᱟ, ᱫᱷᱚᱨᱚᱢ ᱢᱟᱱᱮ ᱫᱚ ᱪᱮᱫ? ᱟᱨ ᱫᱷᱚᱨᱚᱢ ᱧᱩᱛᱩᱢ ᱛᱮ ᱦᱟᱹᱱᱤ ᱱᱟᱹᱭ ᱠᱚ ᱤᱫᱤᱭᱮᱫ ᱵᱚᱱᱟ, ᱯᱨᱚᱪᱟᱨ ᱫᱟᱠᱚ, ᱟᱨ ᱦᱟᱹᱱᱤ ᱱᱟᱹᱭ ᱠᱚ ᱤᱫᱤᱭᱮᱫ ᱵᱚᱱᱟ, ᱩᱱᱠᱩᱣᱟᱜ ᱪᱮᱫ ᱩᱫᱽᱫᱮᱥᱥᱚ? ᱡᱟᱦᱟᱱᱟᱜ ᱩᱫᱽᱫᱮᱥᱥᱚ ᱢᱮᱱᱟᱜ ᱛᱟᱠᱚᱣᱟ ᱟᱠᱚᱣᱟᱜ, ᱟᱠᱚᱨᱮᱱ ᱥᱚᱝᱠᱷᱟ ᱵᱟᱹᱲᱛᱤ ᱞᱟᱹᱜᱤᱫ ᱚᱱᱟ ᱠᱚ ᱠᱚᱨᱟᱣ ᱦᱚᱪᱚᱭᱮᱫᱟ, ᱥᱮ ᱟᱠᱚ ᱫᱤᱥᱚᱢ ᱨᱮᱠᱚ ᱨᱟᱡᱽ ᱞᱟᱹᱜᱤᱫ ᱚᱱᱠᱟ ᱞᱮᱠᱟᱱᱟᱜ ᱥᱤᱥᱴᱮᱢ ᱠᱚ ᱵᱮᱱᱟᱣ ᱮᱫᱟ, ᱥᱮ ᱚᱱᱠᱟᱱᱟᱜ ᱩᱭᱦᱟᱹᱨ ᱛᱟᱠᱚ? ᱛᱚ ᱚᱱᱟ ᱟᱯᱮ ᱠᱚᱢᱮᱱᱴ ᱛᱟᱞᱟᱛᱮ ᱞᱟᱹᱭ ᱛᱟᱵᱚᱱ ᱯᱮ, ᱚᱠᱟᱴᱟᱜ ᱥᱚᱴᱷᱤᱠ ᱠᱟᱱᱟ, ᱚᱠᱟᱴᱟᱜ ᱵᱮᱴᱷᱤᱠ ᱠᱟᱱᱟ, ᱢᱟᱱᱮ ᱚᱠᱟᱴᱟᱜ ᱥᱟᱹᱨᱤ ᱠᱟᱱᱟ᱾ ᱤᱧ ᱫᱚ ᱠᱚᱥᱪᱮᱱ ᱤᱧ ᱫᱚᱦᱚᱭᱮᱫᱟ ᱥᱟᱱᱟᱢ ᱦᱚᱲ ᱠᱚᱴᱷᱮᱱ᱾ ᱠᱚᱥᱪᱮᱱ ᱠᱚᱢᱮᱱᱴ ᱛᱟᱵᱚᱱ ᱯᱮ, ᱠᱚᱢᱮᱱᱴ ᱞᱮᱠᱷᱟᱱ ᱫᱚ ᱵᱷᱤᱰᱤᱭᱳ ᱠᱚᱨᱟᱣ ᱨᱮᱱᱟᱜ ᱮᱱᱟᱨᱡᱤ ᱦᱚᱸ ᱵᱟᱹᱲᱛᱤᱜᱼᱟ᱾ ᱛᱟᱦᱚᱞᱮ ᱚᱱᱠᱟ ᱞᱮᱠᱟᱱᱟᱜ ᱟᱫᱚ ᱢᱮᱦᱱᱚᱛ ᱠᱟᱛᱮᱫ ᱤᱧ ᱦᱚᱸ ᱠᱤᱪᱷᱩ ᱥᱟᱱᱟᱢ ᱫᱤᱥᱚᱢ ᱦᱚᱲ ᱥᱟᱢᱟᱝ ᱨᱮᱧ ᱩᱫᱩᱜ ᱥᱚᱫᱚᱨ ᱨᱮᱱᱟᱜ ᱤᱧ ᱪᱮᱥᱴᱟᱭ ᱛᱟᱵᱚᱱᱟ ᱥᱟᱱᱟᱢ ᱫᱤᱥᱚᱢ ᱦᱚᱲ ᱥᱟᱱᱛᱟᱲ ᱞᱟᱹᱜᱤᱫ᱾ ᱛᱚ ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱟᱨᱚ ᱡᱩᱫᱤ ᱚᱱᱠᱟ ᱞᱮᱠᱟᱱᱟᱜ ᱠᱚᱥᱪᱮᱱ ᱠᱚ ᱛᱟᱦᱮᱱᱟ, ᱟᱨᱚᱧ ᱠᱩᱞᱤ ᱠᱚ ᱛᱟᱵᱚᱱᱟ, ᱟᱯᱮ ᱮᱱᱥᱟᱨ ᱠᱚ ᱮᱢ ᱨᱮᱱᱟᱜ ᱪᱮᱥᱴᱟᱭ ᱛᱟᱵᱚᱱ ᱯᱮ᱾ ᱟᱨ ᱥᱟᱱᱟᱢ ᱦᱚᱲᱟᱜ ᱡᱟᱦᱟᱸ ᱛᱤᱱᱟᱹᱜ ᱡᱟᱹᱛᱤ ᱨᱮᱜᱮ ᱵᱚᱱ ᱪᱟᱞᱟᱣ ᱟᱠᱟᱱᱟ, ᱥᱟᱱᱟᱢ ᱦᱚᱲᱟᱜ ᱜᱚᱲᱚ ᱫᱚᱨᱠᱟᱨ᱾ ᱥᱟᱱᱛᱟᱲ ᱠᱟᱱᱟ ᱵᱚᱱ, ᱥᱟᱱᱛᱟᱲᱟᱜ ᱨᱮᱱ ᱦᱚᱯᱚᱱ ᱠᱟᱱ ᱜᱤᱭᱟᱹᱧ ᱤᱧ ᱦᱚᱸ, ᱛᱚ ᱚᱱᱠᱟ ᱞᱮᱠᱟ ᱜᱚᱲᱚᱣᱟᱹᱧ ᱛᱟᱵᱚᱱ ᱯᱮ, ᱤᱧ ᱦᱚᱸ ᱚᱱᱠᱟ ᱞᱮᱠᱟᱱᱟᱜ ᱤᱧ ᱩᱫᱩᱜ ᱨᱮᱱᱟᱜ ᱤᱧ ᱪᱮᱥᱴᱟᱭ ᱛᱟᱵᱚᱱᱟ᱾ ᱪᱚᱞᱚ ᱛᱟᱦᱚᱞᱮ ᱥᱟᱱᱟᱢ ᱠᱚᱜᱮ ᱞᱟᱥᱟᱲᱦᱮᱫ ᱜᱮ ᱜᱚᱰ ᱡᱚᱦᱟᱨ᱾ ᱪᱚᱞᱚ ᱛᱟᱦᱚᱞᱮ᱾ ᱪᱚᱞᱚ ᱛᱟᱦᱚᱞᱮ ᱥᱟᱱᱟᱢ ᱠᱚᱜᱮ ᱞᱟᱥᱟᱲᱦᱮᱫ ᱜᱮ ᱜᱚᱰ ᱡᱚᱦᱟᱨ᱾